ᱟᱹᱰᱤ ᱦᱟᱸᱜ ᱟᱵᱚᱣᱟᱜ ᱵᱟᱹᱲᱛᱤ ᱫᱟᱭᱤᱛᱛᱚ, ᱟᱵᱚᱣᱟᱜ ᱢᱟᱱᱮ ᱯᱚᱱᱚᱛ ᱨᱮᱱᱟᱜ ᱫᱟᱭᱤᱛᱛᱚ᱾ ᱠᱟᱨᱚᱱ ᱟᱹᱫᱤᱵᱟᱹᱥᱤ ᱫᱚ ᱜᱚᱴᱟᱭ ᱜᱮ ᱢᱮᱱᱟᱜ ᱠᱚᱣᱟ ᱵᱷᱟᱨᱚᱛ ᱫᱤᱥᱚᱢ ᱨᱮ᱾ ᱟᱫᱚ ᱟᱵᱚ ᱡᱩᱫᱤ ᱟᱵᱚ ᱱᱚᱰᱮᱱᱟᱜ ᱠᱟᱛᱷᱟ ᱠᱚ ᱦᱟᱸᱜ ᱵᱟᱝ ᱵᱚᱱ ᱞᱟᱹᱭᱟ, ᱮᱴᱟᱜ ᱦᱚᱲ ᱦᱚᱸ ᱵᱟᱠᱚ ᱵᱩᱡᱽ ᱫᱟᱲᱮᱭᱟᱜᱼᱟ᱾ ᱡᱷᱟᱲᱠᱷᱚᱸᱰ ᱨᱮᱱ ᱵᱟᱭ ᱵᱩᱡᱽ ᱫᱟᱲᱮᱭᱟᱜᱼᱟ᱾ ᱡᱚᱠᱷᱚᱱ ᱜᱮ ᱠᱟᱛᱷᱟ ᱨᱟᱠᱟᱵᱚᱜᱼᱟ, ᱩᱱ ᱡᱚᱠᱷᱚᱱ ᱫᱚ ᱨᱟᱡᱚᱥᱛᱷᱟᱱ ᱨᱮᱱ ᱟᱹᱫᱤᱵᱟᱹᱥᱤ ᱦᱚᱸᱭ ᱵᱩᱡᱟ, ᱪᱷᱚᱛᱤᱥᱜᱚᱲ ᱨᱮᱱ ᱦᱚᱸᱭ ᱵᱩᱡᱟ, ᱟᱨ ᱛᱮᱞᱮᱝᱜᱟᱱᱟ ᱨᱮᱱ ᱦᱚᱸᱭ ᱵᱩᱡᱟ, ᱟᱨ ᱚᱱᱫᱷᱨᱚ ᱨᱮᱱ ᱦᱚᱸᱭ ᱵᱩᱡᱟ, ᱟᱨ ᱱᱚᱛᱮ ᱱᱟᱜᱟᱞᱮᱱᱰ, ᱢᱤᱡᱳᱨᱟᱢ ᱨᱮᱱ ᱦᱚᱸᱭ ᱵᱩᱡᱟ᱾ ᱟᱫᱚ ᱠᱟᱛᱷᱟ ᱛᱮᱫ ᱫᱚ ᱵᱟᱹᱵᱩ, ᱠᱟᱛᱷᱟ ᱛᱮᱫ ᱫᱚ ᱱᱚᱣᱟ ᱱᱚᱝᱠᱟᱱ ᱦᱩᱭᱩᱜ ᱠᱟᱱᱟ ᱢᱮᱱᱛᱮ ᱫᱚ ᱡᱟᱦᱟᱸᱭ ᱜᱮᱛᱚ ᱨᱟᱠᱟᱵ ᱦᱩᱭᱩᱜᱼᱟ᱾ ᱫᱤᱥᱚᱢ ᱨᱮ ᱯᱟᱥᱱᱟᱣ ᱦᱩᱭᱩᱜᱼᱟ᱾ ᱟᱫᱚ ᱢᱤᱫᱴᱟᱝ ᱵᱷᱟᱹᱞᱤ ᱠᱟᱛᱷᱟ ᱠᱟᱱᱟ, ᱢᱤᱫᱴᱟᱝ ᱡᱟᱦᱟᱸ ᱟᱵᱚ ᱯᱚᱱᱚᱛ ᱨᱮ ᱟᱹᱫᱤᱵᱟᱹᱥᱤ ᱵᱤᱵᱷᱤᱱᱱᱚ ᱥᱚᱝᱜᱚᱴᱷᱚᱱ ᱢᱮᱱᱟᱜ ᱠᱚᱣᱟ, 45ᱴᱤ ᱜᱟᱱ ᱢᱤᱫ ᱡᱩᱢᱤᱫ ᱠᱟᱛᱮᱫ ᱚᱱᱟ ᱥᱚᱝᱜᱚᱴᱷᱚᱱ ᱯᱟᱦᱴᱟ ᱠᱷᱚᱱᱟᱜ ᱠᱤᱪᱷᱩ ᱦᱟᱸᱜ ᱱᱚᱣᱟ ᱨᱮᱱᱟᱜ ᱵᱤᱨᱳᱫᱷ ᱨᱮ ᱠᱟᱡᱟᱠ ᱠᱚ ᱡᱟᱭ ᱡᱤᱱ ᱵᱟᱲᱟ ᱟᱠᱟᱫ ᱜᱮᱭᱟ, ᱡᱤᱱᱫᱟᱵᱟᱫ ᱵᱟᱲᱟ ᱟᱠᱟᱫ ᱜᱮᱭᱟ᱾ ᱛᱚᱵᱮ ᱚᱱᱟ ᱯᱟᱦᱴᱟ ᱠᱷᱚᱱᱟᱜ ᱯᱨᱚᱛᱤᱵᱟᱫ ᱞᱮᱠᱟᱛᱮ 18 ᱛᱟᱹᱨᱤᱠᱷ ᱨᱮ ᱦᱟᱸᱜ ᱠᱚ ᱰᱟᱠ ᱟᱠᱟᱫᱟ ᱡᱷᱟᱲᱜᱨᱟᱢ ᱨᱮ᱾ ᱱᱤᱭᱟᱹ 18? ᱦᱮᱸ, ᱱᱤᱭᱟᱹ᱾ ᱟᱫᱚ ᱱᱚᱣᱟ ᱢᱤᱫᱴᱟᱝ ᱵᱷᱟᱹᱞᱤ ᱠᱟᱛᱷᱟ ᱠᱟᱱᱟ᱾ ᱠᱟᱨᱚᱱ ᱡᱩᱫᱤ ᱠᱮᱣ ᱱᱟ ᱯᱨᱚᱛᱤᱵᱟᱫ ᱠᱚᱨᱮ, ᱚᱱᱟ ᱫᱚ ᱚᱠᱟ ᱞᱮᱠᱟᱱ ᱠᱟᱛᱷᱟ? ᱦᱮᱸ? ᱮᱠ ᱛᱚ ᱱᱚᱣᱟ ᱛᱚ ᱩᱱᱠᱩ ᱠᱮᱱᱰᱤᱰᱮᱴ ᱠᱚᱜᱮ ᱟᱥᱚᱞ ᱫᱚ ᱯᱟᱹᱦᱤᱞ ᱛᱮᱫᱚ ᱤᱭᱟᱹ ᱡᱚᱠᱷᱚᱱ ᱜᱮ ᱟᱠᱚᱣᱟᱜ ᱱᱚᱢᱤᱱᱮᱥᱚᱱ ᱡᱚᱠᱷᱚᱱ ᱡᱚᱛᱚ ᱠᱚ ᱮᱠᱥᱮᱯᱴ ᱮᱱᱟ, ᱯᱟᱥ ᱠᱮᱫᱟ ᱠᱚ, ᱥᱠᱨᱩᱴᱤᱱᱤ ᱨᱮ ᱤᱭᱟᱹ ᱡᱚᱛᱚ ᱢᱟᱱᱮ ᱤᱭᱟᱹᱭᱮᱱᱟ, ᱯᱷᱟᱭᱱᱮᱞ ᱮᱱᱟ, ᱵᱟᱲᱟᱭ ᱠᱮᱫᱟ ᱠᱚ, ᱟᱠᱚ ᱴᱷᱮᱱ ᱞᱤᱥᱴ ᱛᱚ ᱧᱟᱢ ᱠᱮᱫᱟ ᱠᱚ, ᱩᱱ ᱡᱚᱠᱷᱟᱱ ᱜᱮ ᱩᱱᱠᱩ ᱠᱚᱫᱚ ᱚᱵᱷᱤᱡᱳᱜᱽ ᱨᱮᱱᱟᱜ ᱠᱟᱛᱷᱟ ᱠᱟᱱ ᱛᱟᱠᱚᱣᱟ ᱡᱮ ᱱᱩᱭ ᱫᱚ ᱢᱟᱱᱮ ᱟᱹᱫᱤᱵᱟᱹᱥᱤ ᱫᱚ ᱵᱟᱝ ᱠᱟᱱᱟ, ᱱᱩᱭ ᱯᱷᱮᱠ ᱟᱹᱫᱤᱵᱟᱹᱥᱤ᱾ ᱩᱱᱠᱩ ᱜᱮ ᱵᱟᱠᱚ ᱵᱟᱲᱟᱭ ᱡᱟᱦᱟᱸᱭ ᱠᱟᱜᱚᱡᱽ ᱠᱚᱞᱚᱢ ᱟᱡ ᱮ ᱥᱳ ᱟᱠᱟᱫ ᱛᱟᱭᱟ, ᱩᱱᱤ ᱫᱚ ᱢᱟᱱᱮ ᱚᱱᱟ ᱤᱭᱟᱹ ᱠᱟᱱᱟ᱾ ᱦᱮᱸ? ᱩᱱᱠᱩ ᱜᱮ ᱟᱵᱚ ᱠᱚ ᱵᱟᱲᱟᱭ ᱦᱚᱪᱚ ᱠᱟᱵᱚᱱ ᱯᱮ᱾ ᱱᱚᱝᱠᱟᱱ ᱦᱮᱸ, ᱩᱱᱠᱩ ᱠᱮᱱᱰᱤᱰᱮᱴ ᱠᱚᱜᱮ᱾ ᱠᱮᱱᱰᱤᱰᱮᱴ ᱠᱚᱜᱮ ᱱᱚᱝᱠᱟ ᱦᱩᱭᱩᱜ ᱠᱟᱱᱟ ᱢᱮᱱᱛᱮ᱾ ᱦᱳᱭ, ᱦᱳᱭ, ᱦᱳᱭ᱾ ᱦᱮᱸ, ᱟᱞᱮ ᱠᱚ ᱛᱟᱞᱟᱨᱮ ᱱᱚᱜᱼᱚ ᱱᱚᱝᱠᱟ ᱠᱮᱫ ᱞᱮᱭᱟ ᱠᱚ᱾ ᱦᱮᱸ, ᱦᱮᱸ, ᱱᱚᱝᱠᱟ᱾ ᱮᱱᱠᱷᱟᱱ ᱟᱵᱚ ᱡᱮ ᱟᱹᱫᱤᱵᱟᱹᱥᱤ ᱦᱚᱲ ᱢᱮᱱᱟᱜ ᱵᱚᱱᱟ, ᱟᱵᱚ ᱫᱚ ᱩᱱᱠᱩ ᱜᱮ ᱦᱟᱸᱜ ᱵᱚᱱ, ᱟᱵᱚᱨᱮᱱ ᱦᱚᱲ ᱠᱟᱱ ᱤᱠᱟᱹ ᱛᱮᱜᱮ ᱥᱮ ᱵᱚᱱ ᱵᱷᱳᱴ ᱟᱠᱚᱣᱟ᱾ ᱟᱨ ᱱᱤᱛᱚᱜ ᱚᱱᱟ ᱴᱷᱮᱱ ᱮᱴᱟᱜ ᱫᱤᱠᱩ ᱦᱟᱸᱜ ᱮ ᱦᱮᱡ ᱠᱟᱛᱮ ᱵᱚᱞᱚᱭᱮᱱᱟ ᱟᱨ ᱚᱱᱟ ᱩᱱᱠᱩ ᱦᱚᱸ ᱛᱷᱤᱨ ᱢᱮᱱᱟᱜ ᱠᱚᱣᱟ᱾ ᱟᱫᱚ ᱦᱚᱸᱜᱼᱚ ᱱᱟ ᱠᱟᱹᱴᱤᱡ ᱜᱟᱱ ᱫᱚᱢᱮ ᱜᱮ ᱵᱟᱝ ᱡᱩᱛ ᱵᱩᱡᱷᱟᱹᱜ ᱠᱟᱱᱟ᱾ ᱛᱚᱵᱮ ᱡᱟᱠ, ᱱᱚᱣᱟ 18 ᱛᱟᱹᱨᱤᱠᱷ ᱨᱮ ᱦᱟᱸᱜ ᱢᱤᱫᱴᱟᱝ ᱯᱨᱚᱛᱤᱵᱟᱫ ᱨᱮᱱᱟᱜ ᱥᱚᱵᱷᱟ ᱦᱟᱸᱜ ᱠᱚ ᱰᱟᱠ ᱟᱠᱟᱫᱟ, ᱡᱟᱦᱟᱸ ᱫᱚ ᱞᱟᱹᱠᱛᱤ ᱢᱮᱱᱟᱜᱼᱟ᱾ ᱚᱱᱟ ᱫᱚ ᱚᱠᱟ ᱨᱮᱠᱚ ᱰᱟᱠ ᱠᱟᱫᱟ? ᱱᱚᱣᱟ ᱫᱚ ᱦᱟᱸᱜ ᱡᱷᱟᱲᱜᱨᱟᱢ ᱨᱮᱜᱮ᱾ ᱡᱷᱟᱲᱜᱨᱟᱢ᱾ ᱦᱮᱸ, ᱟᱫᱚ ᱡᱟᱦᱟᱸ 45ᱴᱤ ᱥᱚᱝᱜᱚᱴᱷᱚᱱ ᱢᱤᱫ ᱡᱩᱢᱤᱫ ᱛᱮ ᱢᱮᱱᱟᱜ ᱠᱚᱣᱟ ᱵᱟᱝ, ᱦᱮᱸ, ᱩᱱᱠᱩ ᱪᱮᱫ ᱦᱟᱸᱜ ᱠᱚ ᱧᱩᱛᱩᱢ ᱟᱠᱟᱫᱟ, ᱤᱭᱩ ᱯᱷᱟᱣ ᱫᱚ ᱵᱟᱝ, ᱚᱞ ᱟᱹᱫᱤᱵᱟᱹᱥᱤ ᱪᱮᱫ ᱯᱷᱳᱨᱟᱢ ᱠᱟᱱᱟ᱾ ᱚᱱᱠᱟ ᱢᱤᱫᱴᱟᱝ ᱤᱭᱟᱹ ᱧᱩᱛᱩᱢ ᱢᱮᱱᱟᱜᱼᱟ, ᱡᱚᱛᱚ ᱮᱠ ᱡᱳᱜᱮ᱾ ᱦᱮᱸ ᱥᱮ? ᱟᱫᱚ ᱱᱚᱣᱟ ᱨᱮᱱᱟᱜ ᱤᱭᱟᱹ ᱛᱮ ᱦᱟᱸᱜ ᱠᱚ ᱰᱟᱠ ᱟᱠᱟᱫᱟ, ᱚᱱᱟ ᱨᱮᱫᱚ ᱥᱚᱠᱨᱤᱭᱚ, ᱚᱱᱟ ᱪᱮᱫ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱦᱟᱸᱜ ᱵᱤᱥᱮᱥ ᱵᱷᱩᱢᱤᱠᱟ ᱨᱮᱫᱚ ᱢᱮᱱᱟᱭᱟ᱾ ᱦᱮᱸ, ᱚᱱᱟ ᱠᱚᱞᱭᱟᱱ ᱥᱚᱢᱤᱛᱤ ᱫᱚ ᱦᱟᱸᱜ ᱵᱤᱥᱮᱥ ᱠᱟᱛᱮ ᱚᱱᱟ ᱯᱷᱮᱠ ST ᱨᱮᱱᱟᱜ ᱵᱤᱨᱩᱫᱽ ᱨᱮᱜᱮ ᱠᱟᱡᱟᱠ ᱦᱟᱸᱜ ᱮ ᱞᱟᱹᱲᱦᱟᱹᱭ ᱠᱟᱱᱟ᱾ ᱦᱮᱸ, ᱩᱱᱤ ST ᱤᱭᱟᱹ ᱜᱮᱛᱚ ᱦᱳᱭ, ᱦᱳᱭ᱾ ᱢᱮᱱᱟᱭᱟ᱾ ᱦᱮᱸ, ᱦᱮᱸ᱾ ᱵᱟᱝ, ᱵᱟᱝ, ᱱᱚᱣᱟ ᱫᱚ ᱯᱨᱚᱭᱳᱡᱚᱱᱮᱨ ᱛᱟᱜᱤᱫᱮ, ᱢᱟᱱᱮ ᱚᱱᱟ ᱫᱚ ᱵᱟᱫᱽᱫᱷᱚ ᱛᱮ ᱜᱚᱴᱷᱚᱱ ᱟᱠᱟᱱᱟ᱾ ᱡᱚᱠᱷᱚᱱ ᱵᱮᱯᱚᱠ ᱟᱠᱟᱨ ᱦᱟᱡᱟᱨ ᱦᱟᱡᱟᱨ ᱢᱟᱱᱮ ᱯᱷᱮᱠ ST ᱠᱚ ᱮᱢᱟ ᱟᱠᱟᱫ ᱠᱚᱣᱟ᱾ ᱥᱟᱨᱴᱤᱯᱷᱤᱠᱮᱴ ᱠᱚ ᱮᱢᱟ ᱟᱠᱟᱫ ᱠᱚᱣᱟ, ᱫᱤᱠᱩ ᱮᱢᱟᱱ ᱠᱚ ᱡᱟᱦᱟᱸᱭ ᱜᱮᱠᱚ ᱤᱭᱟᱹᱜ ᱠᱟᱱᱟ᱾ ᱢᱟᱱᱮ ᱵᱟᱢᱲᱮ ᱦᱚᱸ ST ᱠᱟᱱᱟᱭ᱾ ᱡᱚᱛᱚ ᱵᱟᱢᱲᱮ ᱦᱚᱸ ST ᱠᱟᱱᱟᱭ, ᱠᱟᱛᱷᱟ ᱫᱚ ᱦᱩᱭᱩᱜ ᱠᱟᱱᱟ ᱡᱮ ᱱᱚᱝᱠᱟ ᱚᱱᱟ ᱡᱟᱦᱟᱱᱟᱜ ᱤᱭᱟᱹ ᱠᱚᱨᱮ ᱯᱮ ᱧᱮᱞ ᱵᱟᱲᱟ ᱟᱠᱟᱫᱟ? ᱱᱩᱱᱟᱹᱜ ᱜᱟᱫᱟ ᱦᱟᱡᱟᱨ ᱦᱟᱡᱟᱨ ᱢᱟᱱᱮ ᱱᱤᱛᱚᱜ ᱢᱟᱱᱮ ᱟᱵᱚᱨᱮᱱ ᱜᱤᱫᱟᱹᱨ ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱚᱞ ᱯᱟᱲᱦᱟᱣ ᱨᱮᱦᱚᱸ ᱚᱱᱮᱠ ᱠᱤᱪᱷᱩ ᱥᱩᱵᱤᱫᱷᱟ ᱢᱮᱱᱟᱜᱼᱟ᱾ ᱦᱮᱸ᱾ ᱦᱟᱱᱟ ᱚᱠᱟᱨᱮ ᱤᱧᱡᱤᱱᱤᱭᱟᱨ ᱨᱮ ᱫᱟᱣ ᱵᱟᱢ ᱧᱟᱢ ᱮᱫᱟ, ᱦᱟᱱᱟ ᱰᱟᱠᱛᱟᱨ ᱯᱟᱲᱦᱟᱜ ᱨᱮ ᱫᱟᱣ ᱵᱟᱢ ᱧᱟᱢ ᱮᱫᱟ, ᱵᱷᱟᱞᱤ ᱥᱠᱚᱞᱟᱨᱥᱤᱯ ᱮᱢᱟᱱ ᱠᱚᱨᱮᱱᱟᱜ, ST ᱠᱚᱨᱮᱱᱟᱜ ᱤᱭᱟᱹ ᱠᱚ ᱦᱟᱛᱟᱣ ᱠᱟᱛᱮ ᱵᱷᱟᱞᱤ ᱵᱷᱟᱞᱤ ᱠᱚᱞᱮᱡᱽ ᱠᱚᱨᱮ ᱠᱚ ᱤᱭᱟᱹᱜ ᱠᱟᱱᱟ᱾ ᱱᱚᱣᱟ ᱠᱟᱛᱷᱟ ᱫᱚ ᱱᱚᱜᱼᱚ ᱱᱚᱝᱠᱟ ᱠᱟᱱᱟ, ᱱᱩᱠᱩ ST ᱚᱱᱟ ᱫᱟᱣ ᱠᱚ ᱧᱟᱢ ᱮᱫᱟ, ᱦᱮᱸ᱾ ᱱᱩᱠᱩ ᱠᱚ ᱮᱢᱟ ᱠᱚ ᱠᱟᱱᱟ᱾ ᱛᱚ ᱱᱚᱣᱟ ᱫᱚ ᱥᱮᱭ ᱢᱟᱱᱮ ᱟᱵᱚ ᱡᱮᱢᱚᱱ ᱥᱟᱨᱱᱟ ᱵᱚᱱ ᱤᱭᱟᱹᱭᱮᱫᱟ, ᱟᱱᱫᱳᱞᱚᱱ ᱫᱟᱵᱚᱱ᱾ ᱟᱵᱚ ᱱᱚᱛᱮ ᱨᱮᱫᱚ ᱥᱟᱨᱱᱟ, ᱚᱱᱟ ᱡᱷᱟᱲᱜᱨᱟᱢ ᱥᱮᱫ ᱫᱚ ᱥᱟᱹᱨᱤ᱾ ᱥᱟᱹᱨᱤ ᱪᱮᱫ ᱠᱚ, ᱡᱟᱭᱦᱳᱠ, ᱦᱮᱸ, ᱦᱮᱸ᱾ ᱡᱟᱦᱟᱱᱟᱜ ᱟᱨᱚ ᱦᱟᱱᱛᱮ ᱨᱮᱫᱚ ᱠᱤᱪᱷᱩ ᱵᱤᱫᱤᱱ᱾ ᱟᱨᱚ, ᱦᱮᱸ, ᱚᱱᱠᱟ ᱵᱚᱱ ᱟᱨᱚ ᱤᱭᱟᱹᱭᱮᱫᱟ᱾ ᱚᱱᱠᱟᱱ, ᱦᱮᱸ᱾ ᱚᱱᱟ, ᱦᱮᱸ᱾ ᱛᱮᱢᱱᱤ ᱱᱚᱣᱟ ᱫᱚ ᱪᱤᱠᱟᱹᱜ ᱠᱟᱱᱟ, ᱚᱱᱟ ᱠᱟᱛᱷᱟ ᱩᱱ ᱥᱚᱢᱚᱭ ᱚᱱᱟ ᱢᱟᱨᱪ ᱨᱮᱭᱟᱜ 7 ᱛᱟᱹᱨᱤᱠᱷ ᱨᱮ ᱡᱮᱢᱚᱱ ᱤᱭᱟᱹ, ᱢᱚᱢᱚᱛᱟ ᱚᱱᱟ ᱵᱚᱱᱫᱳᱯᱟᱫᱽᱫᱷᱟᱭ, ᱩᱱᱤ ᱦᱟᱸᱜ ᱵᱷᱟᱥᱚᱱ ᱫᱟ ᱫᱷᱚᱨᱢᱚᱛᱚᱞᱟ ᱨᱮ, ᱤᱧᱤᱧ ᱥᱮᱱ ᱞᱮᱱᱟ ᱠᱳᱞᱠᱟᱛᱟ᱾ ᱦᱮᱸ᱾ ᱩᱱ ᱥᱚᱢᱚᱭ ᱢᱟᱱᱮ ᱵᱷᱟᱥᱚᱱᱤᱧ ᱟᱸᱡᱚᱢᱮᱫ ᱛᱟᱭᱟ, ᱢᱮᱱᱫᱟᱭ, "আমরা কেউ", ᱢᱮᱱᱫᱟᱭ, "হিন্দু নয়।" ᱚᱱᱟ ᱢᱚᱧᱪᱚ ᱠᱷᱚᱱ ᱦᱮᱸ, ᱦᱮᱸ᱾ ᱢᱮᱱᱫᱟᱭ, "আমরা কেউ হিন্দু নয়, ᱦᱮᱸ᱾ আমরাও তো হিন্দু নয়।" ᱦᱮᱸ, ᱢᱮᱛᱟ ᱠᱚ ᱠᱟᱱᱟ, "কে কে হিন্দু আছো, হাত তুলো তো দেখি, কতগুলো হিন্দু এখানে উপস্থিত হয়ে আছো?" ᱟᱫᱚ ᱤᱧ ᱫᱚ ᱚᱱᱟ ᱵᱟᱥ ᱥᱴᱮᱱᱰ ᱠᱷᱚᱱᱤᱧ ᱟᱸᱡᱚᱢᱮᱫ ᱛᱟᱭᱟ᱾ ᱥᱟᱞᱟ, ᱛᱮᱦᱮᱧ ᱢᱤᱫᱴᱤᱡ ᱤᱭᱟᱹ ᱞᱟᱹᱭᱚᱜ ᱠᱟᱱᱟᱭ ᱵᱟᱢᱵᱲᱮ ᱮᱨᱟ, ᱵᱚᱱᱫᱳᱯᱟᱫᱽᱫᱷᱟᱭ ᱢᱟᱱᱮ ᱛᱚ ᱵᱟᱢᱵᱲᱮ᱾ ᱦᱮᱸ᱾ ᱩᱱᱤ ᱦᱚᱸᱭ ᱞᱟᱹᱭᱚᱜ ᱠᱟᱱᱟ ᱡᱮ ᱦᱤᱱᱫᱩ ᱵᱟᱝ ᱠᱟᱹᱱᱟᱹᱧ ᱤᱧ ᱫᱚ᱾ ᱛᱟᱦᱞᱮ ᱪᱤᱞᱤ ᱠᱟᱱᱟᱭ? ᱟᱫᱚ ᱢᱚᱱᱮ ᱢᱚᱱᱮ ᱛᱮᱧ ᱢᱮᱱᱫᱟ, ᱛᱚᱵᱮ ᱟᱞᱮ ᱡᱟᱹᱱᱤᱡ ᱥᱟᱨᱱᱟ ᱠᱳᱰ ᱞᱮ ᱠᱷᱚᱡᱚᱜ ᱠᱟᱱ ᱛᱮ ᱱᱩᱭ ᱦᱚᱸᱭ ᱢᱮᱱᱫᱟ ᱤᱧ ᱦᱚᱸ ᱦᱤᱱᱫᱩ ᱵᱟᱝ ᱠᱟᱹᱱᱟᱹᱧ᱾ ᱛᱟᱦᱞᱮ ᱱᱩᱭ ᱠᱤ, ᱱᱩᱭ ᱦᱚᱸᱭ ᱢᱮᱱᱫᱟ ᱤᱧ ᱦᱚᱸ ᱥᱟᱨᱱᱟ ᱠᱟᱹᱱᱟᱹᱧ? ᱢᱚᱱᱮ ᱨᱮ ᱚᱱᱟ ᱥᱮᱭ ᱨᱚᱠᱚᱢ ᱱᱚᱣᱟ ᱦᱚᱸ ᱦᱩᱭᱩᱜ ᱠᱟᱱᱟ, ᱚᱱᱠᱟ ᱡᱤᱱᱤᱥ ᱦᱩᱭᱩᱜ ᱠᱟᱱᱟ ᱢᱤᱫᱴᱮᱱ ᱟᱨ ᱪᱮᱫ᱾ ᱦᱮᱸ, ᱟᱫᱚ ᱠᱟᱛᱷᱟ ᱟᱫᱚ ᱡᱟᱠ, ᱩᱱᱠᱩ ᱫᱚ ᱯᱚᱞᱤᱴᱤᱠᱮᱞ ᱦᱚᱲ, ᱚᱱᱮᱠ ᱠᱤᱪᱷᱩ ᱢᱮᱴᱟᱨ ᱛᱮ ᱚᱱᱮᱠ ᱠᱤᱪᱷᱩ ᱠᱟᱛᱷᱟ ᱠᱚ ᱨᱚᱲᱟ, ᱦᱮᱸ ᱥᱮ? ᱵᱟᱝ, ᱟᱫᱚ ᱥᱮᱭ ᱨᱚᱠᱚᱢ ᱱᱚᱣᱟ ᱵᱟᱝ ᱦᱩᱭᱩᱜ ᱠᱟᱱᱟ᱾ ᱦᱮᱸ, ᱦᱮᱸ, ᱦᱮᱸ᱾ ᱚᱱᱟ ᱥᱮᱢ ᱞᱮᱠᱟ᱾ ᱟᱫᱚ ᱦᱟᱸᱜ ᱱᱚᱣᱟ 18 ᱛᱟᱹᱨᱤᱠᱷ ᱨᱮ ᱦᱟᱸᱜ ᱢᱮᱱᱟᱜᱼᱟ᱾ ᱟᱫᱚ ᱫᱮᱠᱷᱟ ᱡᱟᱠ ᱛᱤᱱᱟᱹᱜ ᱪᱮᱫ ᱪᱤᱠᱟᱹ ᱥᱮ ᱪᱮᱫ, ᱢᱟᱱᱮ ᱡᱳᱨᱫᱟᱨ ᱢᱟᱱᱮ ᱯᱨᱚᱛᱤᱵᱟᱫ ᱦᱩᱭᱩᱜ ᱨᱮᱱᱟᱜ ᱟᱥ ᱵᱷᱟᱵᱽ ᱜᱮ ᱵᱩᱡᱽ ᱟᱠᱟᱱᱟ᱾ ᱦᱮᱸ? ᱚᱱᱟ ᱦᱩᱭ ᱞᱮᱱᱠᱷᱟᱱ ᱜᱮ ᱵᱷᱟᱹᱞᱤ ᱠᱟᱛᱷᱟ ᱠᱟᱱᱟ᱾ ᱦᱮᱸ᱾ ᱦᱩᱭᱩᱜ ᱢᱟ᱾ ᱵᱟᱝ ᱠᱚ ᱯᱨᱚᱛᱤᱵᱟᱫ ᱞᱮᱠᱷᱟᱱ ᱜᱮ ᱯᱷᱮᱨ ᱢᱮᱱᱟᱜᱼᱟ᱾ ᱦᱳᱭ, ᱦᱳᱭ᱾ ᱟᱫᱚ ᱚᱸᱰᱮ ᱠᱷᱚᱱ ᱪᱷᱩᱲᱭᱟᱹᱜᱼᱟ, ᱟᱵᱚ ᱠᱚ ᱱᱚᱛᱮ ᱟᱵᱚ ᱦᱚᱸᱵᱚᱱ ᱯᱨᱚᱛᱤᱵᱟᱫ ᱫᱟᱲᱮᱭᱟᱜᱼᱟ᱾ ᱦᱮᱸ, ᱦᱮᱸ, ᱦᱮᱸ᱾ ᱟᱵᱚ ᱱᱚᱛᱮ ᱨᱳᱰ ᱡᱟᱢ ᱫᱟᱲᱮᱭᱟᱜᱼᱟ ᱵᱚᱱ, ᱦᱮᱸ, ᱦᱮᱸ᱾ ᱚᱱᱟ ᱤᱫᱤ ᱠᱟᱛᱮ ᱜᱮ᱾ ᱦᱮᱸ, ᱵᱟᱝ, ᱚᱱᱟ ᱨᱮᱱᱟᱜ ᱯᱚᱫᱽᱫᱷᱚᱛᱤ ᱜᱚᱛᱚ ᱤᱭᱟᱹ ᱢᱮᱱᱟᱜᱼᱟ, ᱡᱮ ᱨᱳᱰ ᱜᱮ ᱡᱟᱢ ᱦᱩᱭᱩᱜᱼᱟ, ᱮᱢᱚᱱ ᱠᱳᱱᱳ ᱤᱭᱟᱹ ᱫᱚ ᱦᱟᱸᱜ ᱵᱟᱹᱱᱩᱜᱼᱟ᱾ ᱛᱚᱵᱮ ᱪᱮᱫ ᱠᱟᱛᱷᱟ ᱦᱩᱭᱩᱜ ᱠᱟᱱᱟ, ᱡᱚᱠᱷᱚᱱ ᱜᱮ ᱯᱨᱚᱛᱤᱵᱟᱫ ᱦᱩᱭᱩᱜᱼᱟ, ᱩᱱ ᱡᱚᱠᱷᱚᱱ ᱫᱚ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱴᱷᱮᱱ ᱱᱚᱣᱟ ᱢᱮᱥᱮᱡᱽ ᱪᱟᱞᱟᱜᱼᱟ, ᱡᱮ ᱱᱚᱣᱟ ᱵᱟᱝᱜᱟᱞ ᱢᱮ ᱮᱭᱥᱟ ᱮᱭᱥᱟ ᱦᱳ ᱨᱟᱦᱟ ᱦᱟᱭ᱾ ᱦᱮᱸ? ᱚᱱᱟ ᱫᱚ ᱮᱱᱠᱷᱟᱱ ᱫᱚ ᱩᱱᱠᱩ ᱦᱚᱸ ᱛᱚᱠᱚ ᱚᱱᱟ ᱫᱚᱠᱚ ᱵᱟᱝ ᱠᱚ ᱪᱟᱹᱭᱟ ᱥᱮ᱾ ᱠᱟᱨᱚᱱ ᱱᱚᱣᱟ ᱠᱚᱫᱚ ᱪᱤᱠᱟᱹᱜ ᱠᱟᱱᱟ, ᱱᱚᱜᱼᱚᱭ ᱡᱮ ᱟᱵᱚ ᱥᱮᱱ ᱠᱚ ᱟᱹᱫᱤᱵᱟᱹᱥᱤ ᱥᱮᱱ ᱠᱚ ᱦᱤᱡᱩᱜ ᱠᱟᱱᱟ, ᱚᱱᱟ ᱨᱮᱱᱟᱜ ᱢᱮᱱᱮᱫ ᱫᱚ ᱦᱩᱭᱩᱜ ᱠᱟᱱᱟ, ᱟᱹᱫᱤᱵᱟᱹᱥᱤ ᱴᱷᱮᱱ ᱜᱮ ᱡᱚᱢᱤ ᱡᱟᱭᱜᱟ, ᱱᱚᱠᱨᱤ, ᱢᱟᱱᱮ ᱥᱚᱝᱨᱚᱠᱠᱷᱚᱱ ᱮᱢᱟᱱ ᱠᱚ ᱢᱮᱱᱟᱜᱼᱟ, ᱨᱟᱠᱷᱟ ᱫᱚᱦᱚ ᱴᱷᱟᱶ ᱢᱮᱱᱟᱜᱼᱟ᱾ ᱮᱱᱠᱷᱟᱱ ᱵᱟᱹᱭ ᱵᱟᱹᱭ ᱛᱮ ᱟᱵᱚ ᱫᱚ ᱦᱟᱸᱜ ᱚᱱᱟ ᱡᱚᱢᱤ ᱡᱟᱭᱜᱟ ᱡᱚᱛᱚ ᱠᱤᱪᱷᱩ ᱠᱚ ᱞᱩᱴᱯᱟᱴ ᱛᱟᱵᱚᱱᱟ, ᱚᱞ ᱯᱟᱲᱦᱟᱣ ᱨᱮ ᱡᱟᱦᱟᱸ ᱦᱚᱠ ᱟᱹᱭᱫᱟᱹᱨ, ᱥᱚᱝᱨᱚᱠᱠᱷᱚᱱ ᱨᱮᱱᱟᱜ ᱡᱟᱦᱟᱸ ᱯᱷᱟᱭᱫᱟ ᱵᱚᱱ ᱧᱟᱢᱮᱫ ᱛᱟᱦᱮᱸᱫ, ᱱᱚᱣᱟ ᱦᱚᱸ ᱟᱵᱚ ᱜᱮ ᱵᱟᱵᱚᱱ ᱦᱟᱛᱟᱣ ᱫᱟᱲᱮᱭᱟᱜᱼᱟ, ᱩᱱᱠᱩ ᱠᱚ ᱦᱟᱛᱟᱣᱟ᱾ ᱡᱚᱛᱚ ᱞᱩᱴᱯᱟᱴ ᱨᱮᱱᱟᱜ ᱜᱮ ᱩᱱᱠᱩ ᱠᱚ ᱪᱟᱹᱭᱮᱫᱟ᱾ ᱚᱱᱟ ᱠᱷᱟᱹᱛᱤᱨ ᱜᱮᱛᱚ ᱩᱱᱠᱩ ᱚᱱᱟ ᱠᱚ ᱤᱭᱟᱹᱭᱮᱫᱟ, ᱟᱱᱫᱳᱞᱚᱱ ᱫᱟ᱾ ᱟᱱᱫᱳᱞᱚᱱ ᱮᱫᱟ᱾ ᱦᱮᱸ, ᱦᱮᱸ, ᱦᱮᱸ᱾ ᱚᱱᱮ ᱡᱟᱦᱟᱸ ᱠᱟᱛᱮᱫ, ᱢᱟᱱᱮ ᱱᱚᱣᱟ ᱠᱚᱫᱚ ᱪᱤᱠᱟᱹ, ᱚᱱᱟ ᱵᱚᱰᱮ ᱫᱟᱜ, ᱟᱵᱚ ᱫᱚ ᱯᱷᱟᱹᱨᱭᱟᱹ ᱫᱟᱜ ᱨᱮᱱ ᱦᱚᱲ ᱠᱟᱱᱟ ᱵᱚᱱ᱾ ᱦᱮᱸ᱾ ᱵᱚᱰᱮ ᱫᱟᱜ ᱡᱷᱟᱹᱞᱤᱭᱟᱹᱣ ᱠᱟᱛᱮ ᱠᱚ ᱟᱹᱜᱩᱭᱮᱫᱟ᱾ ᱢᱟᱱᱮ ᱥᱟᱢᱟᱣ ᱵᱚᱱ ᱠᱟᱱᱟ ᱠᱚ᱾ ᱦᱮᱸ, ᱠᱤᱪᱷᱩ ᱟᱵᱚᱨᱮᱱ ᱦᱚᱲ ᱦᱚᱸ ᱢᱮᱱᱟᱜ ᱠᱚᱣᱟ᱾ ᱡᱷᱟᱹᱞᱤᱭᱟᱹᱣ ᱜᱚᱲᱚ ᱨᱮ᱾ ᱦᱮᱸ, ᱦᱮᱸ, ᱟᱵᱚᱨᱮᱱ ᱦᱚᱲ ᱦᱚᱸ ᱢᱮᱱᱟᱜ ᱠᱚᱣᱟ, ᱠᱟᱨᱚᱱ ᱚᱱᱟ ᱠᱚᱫᱚ ᱯᱨᱚᱛᱤᱵᱟᱫ ᱩᱪᱤᱛ ᱠᱟᱱᱟ᱾ ᱟᱵᱚ ᱫᱚ ᱵᱟᱝ ᱠᱚ ᱯᱨᱚᱛᱤᱵᱟᱫ ᱡᱮᱢᱚᱱ 2016 ᱨᱮᱜᱮ ᱡᱩᱫᱤ ᱚᱱᱟ ᱴᱷᱮᱱ ᱡᱟᱦᱟᱸᱭ ᱫᱚᱞ ᱨᱮᱱᱮ ᱦᱩᱭᱱᱟ ᱩᱱᱤ ᱥᱩᱠᱩᱢᱟᱨ ᱢᱟᱦᱟᱛᱚ, ᱴᱤᱮᱢᱥᱤ ᱨᱮᱱ ᱠᱟᱱ, ᱴᱤᱮᱢᱥᱤ ᱨᱮᱱ ᱟᱹᱫᱤᱵᱟᱹᱥᱤ ᱦᱚᱲ ᱠᱚᱜᱮ ᱚᱱᱟ ᱯᱨᱚᱛᱤᱵᱟᱫ ᱩᱪᱤᱛ ᱛᱟᱦᱮᱸ ᱠᱟᱱ ᱛᱟᱠᱚᱣᱟ᱾ ᱟᱞᱮ ᱟᱹᱫᱤᱵᱟᱹᱥᱤ ᱛᱟᱦᱮᱱ ᱛᱩᱞᱩᱡ ᱟᱯᱮ ᱪᱮᱫ ᱞᱟᱹᱜᱤᱫ ᱥᱮ ᱫᱚ ᱵᱟᱝ, ᱩᱞᱴᱟᱹ ᱯᱟᱞᱴᱟ ᱚᱱᱟ ᱠᱚ ᱜᱚᱞᱯᱷᱚ ᱵᱟᱫ ᱠᱟᱛᱮ ᱩᱞᱴᱟᱹ ᱜᱚᱞᱯᱷᱚ ᱫᱚ ᱴᱷᱤᱠ ᱜᱮᱭᱟ ᱠᱚ ᱜᱚᱞᱯᱷᱚᱭᱟ᱾ ᱢᱮᱱᱠᱷᱟᱱ ᱪᱤᱠᱟᱹ ᱠᱟᱛᱮ ᱟᱵᱚᱣᱟᱜ ᱢᱟᱱᱮ ᱡᱟᱦᱟᱸ ᱢᱩᱞ ᱟᱹᱫᱤᱵᱟᱹᱥᱤᱭᱟᱹᱛ ᱛᱮᱫ ᱢᱟᱱᱮ ᱫᱷᱚᱝᱥᱚ ᱨᱮᱱᱟᱜ ᱠᱟᱹᱢᱤ ᱨᱮ ᱟᱵᱚᱨᱮᱱ ᱦᱚᱲ ᱜᱮ ᱢᱮᱱᱟᱜ ᱠᱚᱣᱟ᱾ ᱟᱫᱚ ᱱᱚᱜᱼᱚᱭ ᱟᱵᱚᱣᱟᱜ ᱢᱟᱱᱮ ᱪᱮᱫ ᱠᱚ ᱢᱮᱱᱟ? ᱵᱟᱠᱷᱟᱱ ᱚᱱᱟ ᱯᱟᱨᱴᱤ ᱨᱮᱱᱟᱜ ᱫᱚ ᱟᱯᱮ ᱜᱮᱛᱚ ᱚᱱᱟ ᱠᱚ ᱥᱮᱱ ᱫᱟᱲᱮᱭᱟᱜ ᱠᱟᱱᱟ᱾ ᱟᱢ ᱫᱟᱣ ᱵᱟᱢ ᱧᱟᱢ ᱮᱫᱟ, ᱚᱱᱟ ᱦᱚᱸ ᱵᱟᱭ ᱵᱩᱡᱽ ᱫᱟᱲᱮᱭᱟᱜ ᱠᱟᱱᱟ, ᱤᱧ ᱫᱟᱣ ᱵᱟᱹᱧ ᱧᱟᱢ ᱮᱫᱟ᱾ ᱦᱳᱭ, ᱦᱳᱭ, ᱦᱳᱭ᱾ ᱤᱧ ᱜᱮ ᱫᱟᱣ ᱤᱧ ᱦᱟᱛᱟᱣ ᱢᱟ᱾ ᱟᱨ ᱟᱥᱚᱞ ᱠᱟᱛᱷᱟ ᱫᱚ ᱦᱩᱭᱩᱜ ᱠᱟᱱᱟ ᱪᱮᱫ, ᱱᱤᱛᱚᱜ ᱱᱩᱱᱟᱹᱜ ᱦᱚᱲ ᱠᱚ ᱪᱟᱛᱩᱨ ᱠᱟᱱᱟ᱾ ᱟᱢᱟᱜ ᱵᱷᱳᱴ ᱛᱮ ᱦᱟᱹᱱᱤ ᱮᱴᱟᱜ ᱦᱚᱲ ᱦᱟᱸᱰᱮᱢ ᱨᱟᱠᱟᱵᱮ ᱠᱟᱱᱟ, ᱟᱢ ᱨᱟᱠᱟᱵᱮ ᱠᱟᱱᱟ᱾ ᱩᱱᱤ ᱯᱷᱟᱭᱫᱟ ᱠᱚ ᱞᱩᱴᱟᱹᱣ ᱦᱚᱪᱚᱭᱮ ᱠᱟᱱᱟ᱾ ᱦᱮᱸ, ᱩᱱᱤ ᱥᱮᱬᱟ ᱦᱚᱲᱮ ᱠᱟᱱᱟ, ᱟᱢ ᱥᱮᱬᱟ ᱦᱚᱲᱚᱜ ᱢᱮ᱾ ᱦᱮᱸ? ᱟᱢᱟᱜ ᱦᱚᱠ ᱟᱢ ᱦᱟᱛᱟᱣ ᱢᱮ᱾ ᱚᱱᱟ ᱡᱮ ᱚᱱᱟ ᱠᱷᱩᱫᱨᱚ ᱥᱟᱨᱛᱷᱚ ᱠᱷᱟᱹᱛᱤᱨ ᱛᱮ ᱡᱮ ᱦᱚᱸᱜᱼᱚᱭ ᱢᱤᱫᱴᱟᱝ ᱡᱟᱹᱛᱤ ᱪᱮᱛᱟᱱ ᱨᱮ ᱟᱵᱚᱨᱮᱱ ᱦᱚᱲ ᱜᱮ ᱟᱜᱷᱟᱛ ᱠᱚ ᱨᱮᱵᱮᱱᱚᱜ ᱠᱟᱱᱟ, ᱱᱚᱜᱼᱚ ᱱᱟ ᱫᱚᱢᱮ ᱫᱩᱠ ᱟᱨ ᱠᱷᱟᱨᱟᱯ ᱵᱩᱡᱷᱟᱹᱜ ᱠᱟᱱᱟ᱾ ᱡᱮ ᱟᱵᱚᱨᱮᱱ ᱦᱚᱲ ᱫᱤᱠᱩ ᱥᱟᱶ ᱥᱟᱶᱛᱮ ᱛᱟᱦᱮᱸ ᱛᱟᱦᱮᱸ ᱛᱮ ᱚᱱᱟ ᱪᱤᱠᱟᱹᱭᱮᱱᱟ? ᱟᱠᱚ ᱫᱚ ᱡᱟᱦᱟᱸᱭ ᱥᱟᱦᱨᱤ ᱮᱞᱟᱠᱟ ᱨᱮ ᱠᱚ ᱤᱭᱟᱹ ᱵᱟᱲᱟ ᱠᱟᱛᱮ ᱛᱚ ᱢᱚᱦᱟ ᱤᱭᱟᱹ ᱠᱚ ᱵᱩᱡᱟ᱾ ᱟᱵᱚ ᱜᱨᱟᱢᱤᱱ ᱮᱞᱟᱠᱟ, ᱟᱹᱛᱩ ᱚᱲᱟᱜ, ᱴᱚᱞᱟ ᱯᱟᱲᱟ ᱨᱮᱱ ᱜᱤᱫᱟᱹᱨ ᱯᱤᱫᱟᱹᱨ ᱱᱚᱜᱼᱚᱭ ᱡᱮ ᱱᱚᱝᱠᱟ ᱡᱟᱦᱟᱸ ᱞᱮᱠᱟ ᱟᱵᱚ ᱢᱮᱱᱟᱜ ᱵᱚᱱᱟ, ᱱᱩᱠᱩ ᱠᱚᱣᱟᱜ ᱢᱟᱱᱮ ᱠᱟᱛᱷᱟ ᱫᱚ ᱟᱵᱚ ᱫᱚ ᱠᱳᱱᱳ ᱠᱷᱟᱹᱛᱤᱨ ᱜᱮ ᱵᱟᱝᱠᱚ ᱠᱷᱟᱹᱛᱤᱨ ᱟᱵᱚᱱᱟ᱾ ᱢᱟᱡᱷᱮᱨ ᱢᱚᱫᱽᱫᱷᱮ ᱤᱧ ᱫᱚ ᱚᱱᱠᱟ ᱦᱚᱧ ᱢᱚᱱᱮ ᱜᱚᱫ ᱠᱟᱜ ᱜᱮᱭᱟ᱾ ᱠᱟᱨᱚᱱ ᱱᱚᱜᱼᱚᱭ ᱡᱮ ᱟᱵᱚ ᱡᱟᱦᱮᱨ ᱵᱩᱴᱟᱹ, ᱟᱵᱚ ᱟᱹᱛᱩ ᱢᱚᱬᱮ ᱦᱚᱲ, ᱱᱚᱣᱟ ᱠᱚ ᱵᱤᱵᱷᱤᱱᱱᱚ, ᱱᱚᱣᱟ ᱢᱤᱫᱴᱟᱝ ᱟᱵᱚᱣᱟᱜ ᱟᱹᱫᱤᱵᱟᱹᱥᱤᱭᱟᱹᱛ ᱵᱟᱧᱪᱟᱣ ᱛᱮ ᱟᱵᱚᱣᱟᱜ ᱵᱤᱥᱮᱥ ᱵᱷᱩᱢᱤᱠᱟ ᱢᱮᱱᱟᱜᱼᱟ᱾ ᱩᱱᱠᱩ ᱠᱚᱜᱮ ᱵᱚᱨᱚᱝ ᱥᱟᱦᱨᱤ ᱮᱞᱟᱠᱟ ᱨᱮ ᱥᱮᱱ ᱠᱟᱛᱮ ᱱᱤᱡᱮᱨᱟᱜ ᱠᱟᱞᱪᱟᱨ ᱠᱚ ᱡᱚᱛᱚ ᱵᱤᱠᱨᱤᱛᱤ ᱠᱟᱛᱮ ᱱᱟᱴᱚᱠ ᱵᱟᱡᱤ ᱠᱚ ᱠᱚᱨᱟᱣᱟ᱾ ᱢᱟᱡᱷᱮᱨ ᱢᱚᱫᱽᱫᱷᱮ ᱱᱚᱣᱟ ᱠᱚᱨᱮ ᱩᱱᱠᱩ ᱜᱮ ᱵᱟᱦᱟ ᱢᱟᱞᱟ ᱫᱚᱢᱮ ᱵᱚᱱ ᱦᱚᱨᱚᱜ ᱜᱚᱫ ᱟᱠᱚᱣᱟ᱾ ᱪᱮᱫ ᱞᱮᱠᱟ ᱵᱚ ᱦᱚᱨᱚᱜ ᱟᱠᱚᱣᱟ? ᱡᱮ ᱵᱟᱝ, ᱩᱱᱤᱭᱟᱜ ᱡᱚᱛᱚ ᱞᱟᱡ ᱵᱷᱟᱛᱟᱜ ᱠᱟᱱᱛᱮ ᱩᱱᱤ ᱞᱮᱠᱟᱱ ᱦᱚᱲ ᱡᱚᱠᱷᱚᱱ ᱱᱚᱝᱠᱟᱱ ᱟᱭᱟᱜ ᱫᱩᱠᱷᱟ ᱵᱮᱛᱷᱟ ᱠᱟᱛᱷᱟ ᱥᱴᱮᱡᱽ ᱛᱟᱞᱟᱨᱮ ᱥᱮ ᱱᱚᱝᱠᱟᱭ ᱨᱚᱲ ᱮᱫᱟ, ᱩᱱ ᱡᱚᱠᱷᱚᱱ ᱟᱵᱚᱣᱟᱜ ᱡᱤᱣᱤ ᱛᱩᱨᱟᱹᱱᱛ ᱞᱚ ᱜᱚᱫᱚᱜᱼᱟ᱾ ᱞᱚ ᱜᱚᱫᱚᱜᱼᱟ᱾ ᱟᱵᱚ ᱫᱚ ᱥᱚᱨᱚᱞ ᱢᱚᱱᱮ ᱦᱚᱲ ᱛᱚ᱾ ᱥᱚᱨᱚᱞ ᱢᱚᱱᱮ, ᱵᱟᱵᱟ ᱨᱮ, ᱱᱩᱭᱟᱜ ᱫᱚ ᱡᱚᱛᱚ, ᱟᱵᱚᱣᱟᱜ ᱫᱚ ᱵᱚᱨᱚᱝ ᱪᱮᱫ ᱦᱚᱸ ᱵᱟᱹᱱᱩᱜᱼᱟ, ᱩᱱᱤᱭᱟᱜ ᱡᱚᱛᱚᱣᱟᱜ ᱢᱮᱱᱟᱜᱼᱟ᱾ ᱩᱱᱤ ᱦᱚᱲ ᱡᱚᱠᱷᱚᱱ ᱚᱱᱠᱟᱭ ᱨᱚᱲ ᱮᱫᱟ, ᱦᱮᱸ? ᱞᱚᱜ ᱜᱮᱭᱟ᱾ ᱛᱚ ᱱᱩᱠᱩ ᱫᱚ ᱱᱟᱴᱚᱠ ᱵᱟᱡᱽ ᱦᱚᱲ ᱦᱚᱸ, ᱢᱟᱱᱮ ᱫᱤᱠᱩ ᱥᱟᱶᱛᱮ ᱛᱟᱦᱮᱸ ᱛᱟᱦᱮᱸ ᱱᱟᱴᱚᱠ ᱵᱟᱡᱤ ᱠᱟᱱ ᱛᱟᱵᱚᱱᱟ ᱠᱚ ᱟᱵᱚᱨᱮᱱ ᱱᱚᱝᱠᱟᱱ ᱢᱟᱨᱟᱝ ᱢᱟᱨᱟᱝ ᱦᱚᱲ ᱠᱚ᱾ ᱫᱤᱠᱩ ᱥᱟᱶ ᱛᱟᱦᱮᱸ ᱛᱟᱦᱮᱸ ᱛᱮ ᱫᱷᱳᱠᱟᱵᱟᱡᱽ ᱠᱚᱠᱚ ᱪᱮᱫ ᱠᱮᱫᱟ᱾ ᱟᱵᱚᱨᱮᱱ ᱦᱚᱲ ᱢᱟᱱᱮ ᱡᱟᱦᱟᱸᱭ ᱡᱟᱦᱟᱸ ᱛᱤᱱᱟᱹᱜ ᱡᱮ ᱡᱚᱛᱚᱴᱟ ᱫᱷᱳᱠᱟ ᱫᱤᱛᱮ ᱯᱟᱨᱮ, ᱥᱮ ᱛᱚᱛᱚ ᱪᱚᱛᱩᱨ ᱟᱨ ᱵᱩᱫᱽᱫᱷᱤᱢᱟᱱ, ᱱᱚᱜᱼᱚ ᱱᱟ ᱠᱚ ᱤᱭᱟᱹ ᱯᱨᱚᱢᱟᱱᱚᱜ ᱠᱟᱱᱟ᱾ ᱦᱳᱭ, ᱦᱳᱭ᱾ ᱟᱫᱚ ᱠᱟᱛᱷᱟᱨ ᱵᱮᱞᱟᱭ ᱠᱟᱛᱷᱟ, ᱢᱤᱫ ᱫᱷᱟᱣ ᱦᱟᱱᱮ ᱚᱱᱟ ᱤᱭᱟᱹ ᱴᱷᱮᱱᱟᱜ ᱚᱱᱠᱟ ᱫᱚᱠᱟᱱ ᱨᱮ, ᱦᱟᱱᱮ ᱤᱭᱟᱹ ᱫᱚᱠᱟᱱ ᱨᱮ ᱵᱷᱩᱞ ᱠᱟᱛᱮ ᱤᱧ ᱦᱟᱸᱜ ᱤᱧ ᱢᱮᱱ ᱩᱛᱟᱹᱨ ᱠᱮᱫᱟ᱾ ᱯᱚᱨᱚᱥᱟ ᱨᱮ? ᱦᱮᱸ, ᱦᱮᱸ᱾ ᱤᱧ ᱵᱷᱩᱞ ᱠᱟᱛᱮ ᱤᱧ ᱢᱮᱱ ᱩᱛᱟᱹᱨ ᱠᱮᱫᱟ, ᱢᱮᱱᱫᱟᱹᱧ, "ᱟᱨᱮ, ᱴᱤᱠᱤᱴ ᱫᱚ ᱟᱱᱠᱷᱟᱭᱮᱢ ᱧᱟᱢᱟ, ᱟᱢᱟᱜ ᱡᱳᱜᱽᱜᱚᱛᱟ ᱩᱫᱩᱜ ᱦᱩᱭᱩᱜ ᱛᱟᱢᱟ, ᱛᱚᱵᱮ ᱜᱟᱱᱤᱡ ᱟᱢ ᱚᱱᱟ ᱫᱤᱠᱩ ᱯᱟᱨᱴᱤ ᱨᱮ ᱴᱤᱠᱤᱴᱮᱢ ᱧᱟᱢᱟ᱾" ᱟᱫᱚ ᱪᱮᱫ ᱞᱮᱠᱟᱱ ᱡᱳᱜᱽᱜᱚᱛᱟ? ᱡᱳᱜᱽᱜᱚᱛᱟ ᱫᱚ ᱟᱹᱫᱤᱵᱟᱹᱥᱤ ᱪᱮᱛᱟᱱ ᱱᱟᱦᱟᱪᱟᱨ ᱨᱮᱱᱟᱜ ᱢᱤᱫᱴᱟᱝ ᱱᱩᱱᱱᱚᱛᱚᱢ ᱡᱟᱝᱲᱟ ᱛᱟᱦᱮᱱ ᱪᱟᱭ᱾ ᱛᱟᱦᱮᱱ ᱪᱟᱭ᱾ ᱦᱮᱸ᱾ ᱢᱟᱱᱮ ᱩᱫᱩᱜ ᱦᱩᱭᱩᱜ ᱛᱟᱵᱚᱱᱟ᱾ ᱦᱳᱭ, ᱥᱮ ᱫᱚ ᱵᱟᱝ, ᱢᱤᱫᱴᱟᱝ ᱦᱚᱭᱛᱳ ᱢᱤᱫ ᱦᱚᱲ ᱪᱮᱴᱟᱜ ᱨᱮᱱᱟᱜ ᱡᱟᱸᱜᱲᱟ ᱵᱟᱹᱱᱩᱜ ᱛᱟᱢᱟ, ᱢᱟᱱᱮ ᱵᱮᱱᱤᱭᱚᱢ ᱨᱮᱱᱟᱜ ᱢᱤᱫᱴᱟᱝ ᱫᱚᱠᱠᱷᱚᱛᱟ ᱵᱟᱹᱱᱩᱜ ᱛᱟᱢᱟ, ᱟᱨ ᱟᱢ ᱱᱚᱰᱮ ᱴᱤᱠᱤᱴᱮᱢ ᱠᱷᱚᱡᱚᱜ ᱞᱟᱹᱜᱤᱫ, ᱟᱢ ᱪᱮᱫ ᱞᱮᱠᱟᱨᱮ ᱩᱯᱚᱡᱩᱠᱛᱚ ᱦᱚᱲ ᱠᱟᱱᱟᱢ? ᱟᱢᱟᱜ ᱡᱩᱫᱤ ᱠᱷᱚᱛᱤ ᱞᱟᱜᱟᱫ ᱨᱮᱵᱮᱱ ᱢᱮᱱᱟᱜ ᱢᱮᱭᱟ, ᱚᱵᱚᱥᱥᱳᱭᱮᱢ ᱧᱟᱢᱟ᱾ ᱚᱱᱟ ᱤᱭᱠᱟᱹᱛᱮ ᱩᱱᱠᱩ ᱫᱤᱠᱩ ᱯᱟᱦᱴᱟ ᱠᱷᱚᱱᱟᱜ ᱴᱮᱥᱴᱤᱝ ᱪᱟᱞᱟᱜᱼᱟ᱾ আদিবাসীদের মধ্যে কে ওর নিজেরটা ক্ষতি করার জন্য প্রস্তুত আছে, মন মানসিক এবং ᱱᱚᱜᱼᱚ ᱱᱚᱝᱠᱟᱱ ᱠᱟᱛᱷᱟ᱾ ᱟᱫᱚ ᱱᱚᱝᱠᱟᱧ ᱢᱮᱱ ᱠᱮᱫ ᱠᱷᱟᱱ ᱢᱤᱫ ᱦᱚᱲ ᱫᱚ ᱮᱠᱫᱚᱢ ᱦᱩᱠᱨᱟᱣ ᱠᱟᱛᱮ ᱤᱧ ᱦᱟᱸᱜ ᱮ ᱡᱚᱵᱫᱚ ᱜᱚᱫ ᱠᱟᱫᱤᱧᱟ᱾ ᱦᱮᱸ, ᱢᱮᱱᱫᱟ, "ᱟᱢ ᱱᱚᱝᱠᱟᱱ ᱠᱟᱛᱷᱟᱢ ᱢᱮᱱᱫᱟ?" ᱟᱫᱚᱧ ᱢᱮᱱᱫᱟ, "ᱫᱮᱠ ᱵᱟᱵ, ᱤᱧᱟᱹᱜ ᱱᱩᱱᱱᱚᱛᱚᱢ ᱚᱵᱷᱤᱜᱽᱜᱚᱛᱟ ᱛᱮ ᱤᱧ ᱠᱟᱛᱷᱟ ᱤᱧᱤᱧ ᱨᱚᱲ ᱠᱮᱫᱟ, ᱤᱧ ᱡᱟᱜᱤᱧ ᱵᱩᱡᱽ ᱠᱟᱫᱟ ᱚᱱᱟᱧ ᱨᱚᱲ ᱠᱮᱫᱟ᱾ ᱟᱫᱚ ᱨᱚᱲ ᱠᱟᱛᱮ ᱡᱟᱦᱟᱱᱟᱜ ᱡᱩᱫᱤ ᱵᱷᱩᱞ ᱦᱩᱭ ᱠᱟᱱ ᱠᱷᱟᱱ ᱥᱮ ᱦᱚᱛᱮ ᱯᱟᱨᱮ, ᱟᱫᱚᱧ ᱨᱚᱲ ᱠᱮᱫᱟ, ᱚᱱᱟ ᱠᱷᱟᱨᱟᱯ ᱚᱠᱟ ᱞᱮᱠᱟᱛᱮ ᱟᱢ ᱦᱟᱸᱜ ᱱᱚᱝᱠᱟ ᱚᱱᱠᱟᱢ ᱟᱥᱠᱮᱛᱚᱜ ᱠᱟᱱᱟᱢ, ᱨᱟᱹᱜᱤᱜ ᱠᱟᱱᱟ?" ᱟᱫᱚ ᱚᱱᱟ ᱫᱚ ᱫᱤᱠᱩ ᱦᱚᱲᱮ ᱢᱮᱛᱟ ᱵᱮᱱ ᱠᱟᱱᱟ ᱥᱮ ᱵᱟᱝ, ᱥᱟᱱᱛᱟᱲ ᱦᱚᱲ᱾ ᱟᱵᱚ ᱥᱟᱱᱛᱟᱲ ᱦᱚᱲ ᱜᱮ᱾ ᱢᱤᱦᱤᱨ ᱠᱟᱱᱟ ᱚᱱᱟ ᱫᱚ, ᱦᱟᱱᱮ ᱤᱭᱟᱹ ᱢᱤᱦᱤᱨ, ᱦᱟᱱᱮ ᱵᱤᱡᱚᱭ ᱦᱟᱲᱟᱢ ᱨᱮ ᱤᱫᱤᱭᱟ᱾ ᱟᱫᱚ ᱠᱟᱛᱷᱟ ᱫᱚ ᱟᱭᱟᱜ ᱫᱚᱠᱟᱱ ᱠᱟᱱ ᱛᱟᱭᱟ᱾ ᱟᱪᱪᱷᱟ᱾ ᱦᱮᱸ, ᱟᱫᱚ ᱚᱱᱟ ᱟᱭᱟᱜ ᱫᱚᱠᱟᱱ ᱨᱮ, ᱫᱚᱠᱟᱱ ᱨᱮᱱᱟᱜ ᱚᱱᱟ ᱯᱚᱨᱮᱥᱟᱜ ᱫᱚᱠᱟᱱ ᱫᱚ ᱤᱭᱟᱹ ᱠᱟᱱᱟ᱾ ᱩᱱᱤ ᱪᱟᱞᱟᱣ ᱮᱫᱟ ᱱᱤᱛᱚᱜ ᱫᱚ᱾ ᱢᱤᱦᱤᱨ ᱪᱟᱞᱟᱣ ᱮᱫᱟ᱾ ᱢᱤᱦᱤᱨ ᱫᱚ ᱵᱟᱝ, ᱢᱤᱦᱤᱨᱟᱜ ᱜᱮ ᱫᱚᱠᱟᱱ ᱠᱟᱱᱟ᱾ ᱯᱚᱨᱮᱥᱮ ᱪᱟᱞᱟᱣ ᱮᱫᱟ᱾ ᱚᱱᱟ ᱫᱚ ᱵᱟᱝ ᱯᱮ ᱵᱟᱲᱟᱭᱟ᱾ ᱯᱚᱨᱮᱥᱮ ᱪᱟᱞᱟᱣ ᱮᱫᱟ ᱚᱱᱟ ᱫᱚᱠᱟᱱ᱾ ᱯᱚᱨᱮᱥᱮ ᱪᱟᱞᱟᱣ ᱮᱫᱟ᱾ ᱦᱮᱸ, ᱦᱮᱸ᱾ ᱟᱫᱚ ᱢᱤᱦᱤᱨ ᱛᱟᱠᱚᱣᱟᱜ ᱫᱚᱠᱟᱱ ᱠᱟᱱᱟ, ᱚᱱᱟ ᱡᱟᱭᱜᱟ ᱛᱮᱫ ᱫᱚ ᱚᱱᱟ ᱡᱟᱭᱜᱟ ᱩᱱᱠᱩ ᱫᱚ ᱵᱷᱟᱲᱟ ᱠᱚ ᱦᱟᱛᱟᱣ ᱠᱟᱫᱟ᱾ ᱵᱩᱡᱽ ᱫᱟᱢ? ᱟᱫᱚ ᱥᱮᱭ ᱦᱟᱸᱜ ᱫᱚᱢᱮ ᱦᱟᱸᱜ ᱡᱷᱩᱠ ᱵᱟᱲᱟ ᱟᱹᱫᱤᱧᱟ᱾ ᱟᱫᱚ ᱞᱟᱥᱴ ᱮ ᱤᱭᱟᱹ ᱵᱟᱲᱟ ᱠᱤᱫᱤᱧᱟ, ᱵᱟᱝ ᱱᱚᱰᱮ ᱚᱱᱠᱟ ᱵᱷᱟᱥᱚᱱ ᱥᱮ ᱵᱟᱝ ᱪᱟᱞᱟᱜᱼᱟ᱾ ᱦᱮᱸ, ᱦᱮᱸ᱾ ᱵᱟᱝ ᱪᱟᱞᱟᱜᱼᱟ᱾ ᱟᱫᱚᱧ ᱢᱮᱱᱫᱟ, "ᱫᱮᱠᱷᱚ ᱵᱟᱵ, ᱱᱚᱰᱮ ᱵᱚ ᱜᱟᱞᱢᱟᱨᱟᱣᱮᱫ ᱛᱮ ᱤᱧᱤᱧ ᱜᱟᱞᱢᱟᱨᱟᱣ, ᱤᱧᱟᱹᱜ ᱠᱟᱛᱷᱟᱧ ᱨᱚᱲ ᱠᱮᱫᱟ᱾ ᱦᱚᱴᱟᱛ ᱦᱮᱡ ᱠᱟᱛᱮ ᱱᱚᱣᱟ ᱟᱫᱚ ᱟᱢ ᱦᱟᱸᱜ ᱱᱚᱝᱠᱟ ᱫᱩᱠᱠᱷᱚ ᱥᱮ ᱤᱭᱟᱹᱢ ᱟᱹᱭᱠᱟᱹᱣ, ᱚᱱᱟᱛᱮ ᱤᱧᱟᱹᱜ ᱵᱟᱲᱟᱭ ᱵᱟᱹᱱᱩᱜᱼᱟ᱾" ᱵᱟᱠᱷᱟᱱ ᱫᱚ ᱵᱟᱭ ᱨᱚᱲ ᱠᱮᱭᱟ᱾ ᱦᱳᱭ᱾ ᱱᱚᱝᱠᱟᱱ, ᱟᱫᱚ ᱟᱞᱮ ᱞᱮ ᱜᱟᱞᱢᱟᱨᱟᱜ ᱠᱟᱱᱟ, ᱟᱨ ᱜᱟᱞᱢᱟᱨᱟᱣ ᱛᱟᱞᱟᱨᱮ ᱤᱧ ᱦᱚᱧ ᱢᱮᱱ ᱛᱮᱵᱟᱜ ᱠᱮᱫᱟ᱾ ᱢᱮᱱᱫᱟᱭ, "ᱟᱢ ᱫᱤᱠᱩ ᱯᱟᱨᱴᱤ ᱨᱮ ᱴᱤᱠᱤᱴ ᱫᱚ ᱮᱢᱱᱤ ᱛᱮᱫᱚ ᱵᱟᱹᱵᱩ ᱵᱟᱢ ᱧᱟᱢᱟ᱾ ᱟᱢ ᱟᱹᱫᱤᱵᱟᱹᱥᱤ ᱠᱚᱣᱟᱜ ᱡᱩᱫᱤ ᱚᱱᱟ ᱠᱷᱚᱛᱤ ᱫᱟᱲᱮᱭᱟᱜ ᱟᱢ ᱨᱮᱱᱟᱜ ᱢᱟᱱᱮ ᱡᱳᱜᱽᱜᱚᱛᱟ ᱩᱫᱩᱜ ᱦᱩᱭᱩᱜ ᱛᱟᱢᱟ, ᱫᱤᱠᱩ ᱡᱩᱫᱤ ᱠᱚ ᱯᱟᱹᱛᱭᱟᱹᱣ ᱟᱢ, ᱦᱮᱸ᱾ ᱚᱱᱟ ᱠᱚᱨᱟᱣ ᱵᱟᱲᱟ ᱠᱟᱛᱮ ᱩᱱ ᱡᱚᱠᱷᱚᱱ ᱟᱢ ᱢᱟᱱᱮ ᱡᱳᱜᱽᱜᱚ ᱦᱚᱲ ᱠᱟᱱᱟᱢ᱾ ᱴᱤᱠᱤᱴ ᱠᱚ ᱮᱢᱟ᱾ ᱟᱨ ᱩᱱ ᱨᱮᱜᱮ ᱴᱤᱠᱤᱴ ᱮᱢ ᱧᱟᱢᱟ᱾ ᱦᱳᱭ, ᱵᱟᱠᱷᱟᱱ ᱠᱚᱛᱚ ᱠᱚᱛᱚ ᱟᱵᱚᱨᱮᱱ ᱱᱚᱝᱠᱟᱱ ᱟᱢ ᱢᱤᱫ ᱦᱚᱲᱮ ᱢᱟᱱᱮ ᱚᱠᱟᱨᱮᱢ ᱤᱭᱟᱹ ᱠᱮᱫᱮᱭᱟ, ᱟᱢᱟᱜ ᱜᱮ ᱢᱮᱫ ᱫᱟᱜ ᱡᱚᱨᱚᱜ ᱠᱟᱱ ᱛᱟᱢᱟ᱾ ᱚᱱᱱᱟᱭ ᱚᱛᱛᱟᱪᱟᱨ ᱨᱮᱱᱟᱜ ᱢᱟᱱᱮ ᱟᱢᱟᱜ ᱤᱭᱟᱹ ᱵᱟᱹᱱᱩᱜ ᱛᱟᱢᱟ᱾ ᱡᱟᱸᱜᱲᱟ ᱜᱮ ᱵᱟᱹᱱᱩᱜ ᱛᱟᱢᱟ᱾ ᱟᱢ ᱚᱱᱟ ᱵᱟᱢ ᱧᱮᱞ ᱥᱟᱦᱟᱣ ᱜᱮ᱾ ᱥᱮ ᱫᱚ ᱵᱟᱝ, ᱨᱮᱸᱜᱮᱡ ᱨᱟᱵᱟᱝ ᱦᱚᱲ ᱪᱮᱛᱟᱱ ᱧᱮᱞ ᱠᱟᱛᱮ ᱟᱢᱟᱜ ᱜᱮ ᱢᱟᱱᱮ ᱢᱮᱫ ᱫᱟᱜ ᱞᱤᱸᱜᱤᱜ ᱠᱟᱱ ᱛᱟᱢᱟ᱾ ᱟᱨ ᱟᱢ ᱢᱟᱱᱮ ᱟᱹᱫᱤᱵᱟᱹᱥᱤ ᱢᱟᱱᱮ ᱴᱤᱠᱤᱴ ᱮᱢ ᱧᱟᱢᱟ᱾ ᱫᱤᱠᱩ ᱠᱷᱚᱱ ᱮᱨ ᱫᱟᱨᱟᱡᱽ ᱦᱚᱵᱮᱠ ᱱᱟ᱾ ᱮᱨ ᱫᱟᱨᱟᱡᱽ ᱦᱚᱵᱮᱠ ᱱᱟ᱾ ᱚᱠᱚᱭ ᱟᱹᱫᱤᱵᱟᱹᱥᱤᱭᱟᱜ ᱠᱷᱚᱛᱤ ᱨᱮᱱᱟᱜ ᱱᱩᱱᱱᱚᱛᱚᱢ ᱩᱱᱤᱭᱟᱜ ᱢᱟᱱᱮ ᱤᱭᱟᱹ ᱢᱮᱱᱟᱜ ᱛᱟᱭᱟ, ᱚᱱᱟ ᱦᱚᱸ ᱡᱩᱫᱤ ᱥᱟᱸᱜᱮ ᱦᱚᱲ ᱠᱚ ᱦᱩᱭᱮᱱ 8-10 ᱡᱚᱱ, ᱚᱱᱟ ᱢᱩᱫᱽ ᱨᱮᱦᱚᱸ ᱩᱱᱠᱩ ᱦᱚᱸ ᱚᱱᱟ ᱢᱩᱫᱽ ᱨᱮ ᱚᱠᱚᱭ ᱢᱟᱱᱮ ᱵᱮᱥᱤ ᱫᱷᱳᱠᱟᱵᱟᱡᱽ ᱠᱟᱱᱟ? ᱦᱮᱸ, ᱚᱱᱟ ᱤᱭᱠᱟᱹᱛᱮ ᱛᱚ ᱯᱟᱹᱦᱤᱞ ᱯᱟᱹᱦᱤᱞ ᱪᱤᱠᱟᱹᱜ ᱠᱟᱱ ᱛᱟᱦᱮᱸᱫ, ᱯᱟᱹᱦᱤᱞ ᱫᱚ ᱱᱚᱝᱠᱟ ᱠᱟᱛᱮ ᱛᱟᱦᱮᱸ ᱠᱟᱱᱟ, ᱡᱮᱢᱚᱱ ᱠᱷᱨᱤᱥᱴᱟᱱ ᱠᱚᱦᱚᱸ ᱟᱹᱫᱤᱵᱟᱹᱥᱤ ᱠᱟᱱ ᱜᱮᱭᱟ᱾ ᱟᱵᱚ ᱡᱮᱢᱚᱱ ᱱᱚᱰᱮ ᱪᱤᱞᱤ ᱛᱟᱦᱮᱸ ᱠᱟᱱᱟ, ᱵᱤᱠᱨᱚᱢ ᱴᱩᱰᱩ ᱠᱷᱨᱤᱥᱴᱟᱱ᱾ আরে মেনা, তোদেরই তো আদিবাসী লোক বটে। ও জাহের বুটা কাটার জন্য যদি অর্ডার দেয়, সেটা আমার বলার কি আছে? আমরা কি করবো? ᱦᱮᱸ? ᱩᱱᱤ ᱛᱚ ᱠᱟᱴᱟ ᱠᱚ ᱩᱱᱤ, ᱟᱨ ᱚᱱᱠᱟ ᱠᱟᱛᱮ ᱜᱮ ᱛᱚ ᱟᱵᱚᱣᱟᱜ ᱡᱟᱦᱟᱸ ᱯᱚᱧᱪᱟᱭᱮᱛ ᱵᱮᱵᱚᱥᱛᱷᱟ ᱫᱚ ᱪᱤᱠᱟᱹᱜ ᱠᱟᱱᱟ? ᱯᱨᱚᱫᱷᱟᱱ ᱪᱤᱞᱤ ᱪᱚᱭ ᱦᱩᱭᱮᱱ, ᱦᱮᱸ, ᱢᱮᱱᱟ, ᱟᱯᱮ ᱴᱷᱮᱱ ᱢᱮᱢᱵᱟᱨ ᱜᱮᱛᱚ ᱱᱚᱝᱠᱟ ᱚᱱᱠᱟ ᱱᱚᱣᱟ ᱫᱚᱭ ᱥᱟᱭᱤᱱ ᱠᱮᱫᱟ᱾ ᱤᱧ ᱪᱚ ᱵᱟᱹᱧ ᱵᱟᱲᱟᱭᱟ, দেখো, আমি তো আর আদিবাসী নই। হ্যাঁ। যে জাহের বুটা কাটার জন্য সাইন করেছে, ওইটা তাহলে তো ভুল করেছে। ᱡᱩᱫᱤ ᱦᱚᱲ ᱠᱚ ᱨᱩᱠᱷᱟᱹᱣ ᱫᱟᱨᱟᱢᱟ, ᱟᱨ ᱵᱟᱠᱷᱟᱱ ᱜᱮᱫ ᱠᱟᱛᱮ ᱠᱚ ᱤᱫᱤᱭᱟ᱾ ᱚᱱᱠᱟ ᱜᱮᱛᱚ ᱟᱵᱚ ᱵᱤᱥᱨᱤᱝᱠᱷᱚᱞᱟ ᱥᱨᱤᱥᱴᱤᱭ ᱫᱟᱠᱚ ᱚᱱᱠᱟ ᱠᱟᱛᱮ ᱜᱮ᱾ ᱱᱚᱜᱼᱚᱭ ᱡᱮ ᱜᱚᱱᱚ ᱵᱤᱵᱟᱦᱚ, ᱜᱚᱱᱚ ᱵᱤᱵᱟᱦᱚ ᱢᱟᱱᱮ ᱦᱟᱸᱜ ᱯᱮ ᱟᱸᱡᱚᱢ ᱵᱟᱲᱟ ᱟᱠᱟᱫᱟ ᱥᱮ? ᱜᱚᱱᱚ ᱵᱤᱵᱟᱦᱚ? ᱚᱱᱟ ᱴᱟᱠᱟ ᱮᱢ ᱠᱟᱛᱮ ᱡᱟᱦᱟᱸ ᱵᱟᱯᱞᱟ᱾ ᱜᱚᱱᱚ ᱵᱤᱵᱟᱦᱚ ᱫᱚ ᱦᱩᱭᱩᱜ ᱠᱟᱱᱟ ᱪᱮᱫ, ᱚᱸᱰᱮ ᱯᱷᱚᱨᱢ ᱛᱚᱢ ᱠᱚ ᱧᱟᱢᱚᱜᱼᱟ, ᱚᱱᱟ ᱯᱷᱤᱞᱟᱯ ᱢᱮ, ᱮᱱᱠᱷᱟᱱ ᱜᱮ ᱟᱢᱟᱜ ᱢᱤᱫᱴᱟᱝ ᱰᱮᱴ ᱫᱤᱱ ᱫᱷᱟᱨᱡᱚ ᱦᱩᱭᱱᱟ᱾ ᱵᱟᱢᱵᱲᱮ ᱛᱟᱢᱵᱲᱮ ᱚᱢᱩᱠ ᱠᱟᱛᱮ ᱡᱟᱦᱟᱸ ᱴᱷᱮᱱ ᱜᱮ ᱢᱤᱫᱴᱟᱝ ᱥᱴᱮᱡᱽ ᱨᱮ ᱥᱟᱸᱜᱮ ᱦᱚᱲ ᱠᱚ ᱛᱟᱦᱮᱱᱟ, ᱜᱚᱴᱟ ᱵᱞᱚᱠ ᱮᱞᱟᱠᱟ ᱨᱮᱱ ᱡᱟᱦᱟᱸ ᱛᱤᱱᱟᱹᱜ ᱦᱚᱲ ᱠᱚ ᱢᱟᱱᱮ ᱠᱚ ᱤᱭᱟᱹ ᱠᱚ ᱟᱵᱮᱫᱚᱱ ᱟᱠᱟᱱ, ᱡᱚᱛᱚ ᱢᱟᱱᱮ ᱡᱩᱲᱤ ᱢᱤᱫ ᱫᱤᱱ ᱛᱮ᱾ ᱦᱮᱸ, ᱢᱤᱫ ᱫᱤᱱ ᱛᱮ ᱚᱱᱟ ᱴᱷᱮᱱ ᱡᱚᱛᱚ ᱠᱤᱪᱷᱩ ᱴᱟᱠᱟ ᱯᱚᱭᱥᱟ ᱠᱚᱠᱚ ᱧᱟᱢᱟ᱾ ᱩᱱ ᱡᱚᱠᱷᱚᱱ ᱫᱚ ᱟᱵᱚ ᱮᱦᱚᱵ ᱞᱮᱫᱟ ᱠᱚ ᱱᱚᱣᱟ, ᱫᱚᱢᱮ ᱦᱚᱲ ᱠᱚ ᱥᱚᱢᱚᱨᱛᱷᱚᱱ ᱠᱟᱛᱮ ᱠᱚ ᱤᱭᱟᱹᱭ ᱛᱟᱦᱮᱸᱫ᱾ ᱦᱮᱸ, ᱵᱟᱯᱞᱟ ᱵᱟᱲᱟ ᱞᱮᱫᱟ ᱠᱚ᱾ ᱦᱟᱱᱮ ᱡᱷᱟᱲᱜᱨᱟᱢ ᱨᱮ ᱫᱤᱱ ᱠᱟᱞᱚᱢ ᱠᱚ ᱵᱟᱯᱞᱟᱭᱮᱫ᱾ ᱱᱚᱝᱠᱟ᱾ ᱡᱷᱟᱲᱜᱨᱟᱢ ᱨᱮ ᱤᱫᱤ ᱠᱟᱛᱮ᱾ ᱟᱫᱚ ᱠᱟᱛᱷᱟ ᱫᱚ ᱪᱮᱫ ᱦᱩᱭᱩᱜ ᱠᱟᱱᱟ, ᱟᱵᱚᱣᱟᱜ ᱡᱟᱦᱟᱸ ᱠᱟᱞᱪᱟᱨ ᱪᱮᱛᱟᱱ ᱨᱮ ᱥᱚᱨᱟᱥᱚᱨᱤ ᱟᱜᱷᱟᱛ ᱠᱟᱱᱟ ᱱᱚᱣᱟ᱾ ᱮᱱᱠᱷᱟᱱ ᱫᱚ ᱪᱤᱠᱟᱹᱭᱮᱱᱟ, ᱚᱱᱟ ᱡᱩᱫᱤ ᱜᱚᱱᱚ ᱵᱤᱵᱟᱦᱚᱭᱟ, ᱮᱱᱠᱷᱟᱱ ᱫᱚ ᱟᱢᱟᱜ ᱢᱟᱱᱮ ᱚᱱᱟ ᱫᱚ ᱥᱚᱨᱠᱟᱨ ᱥᱮᱫ ᱠᱷᱚᱱ? ᱦᱮᱸ᱾ ᱥᱚᱨᱠᱟᱨ ᱜᱮ ᱵᱟᱯᱞᱟ ᱠᱟᱢᱟ, ᱵᱟᱢ ᱫᱟᱲᱮᱭᱟᱜ ᱠᱟᱱᱟ ᱛᱚ᱾ ᱦᱮᱸ, ᱟᱢ ᱵᱟᱯᱞᱟ ᱚᱱᱟ ᱚᱡᱩᱦᱟᱛᱮ ᱩᱫᱩᱜ᱾ ᱛᱚᱵᱮ ᱚᱸᱰᱮ ᱟᱨᱮ ᱫᱚ ᱥᱚᱨᱠᱟᱨ ᱟᱢ ᱢᱟ ᱛᱮᱦᱮᱧ ᱮᱢ ᱦᱮᱡ ᱟᱠᱟᱱ᱾ ᱡᱟᱦᱟᱸ ᱨᱮ ᱢᱮᱱᱟᱜᱼᱟ ᱚᱸᱰᱮ ᱵᱟᱯᱞᱟ ᱚᱲᱟᱜ ᱫᱚ ᱦᱩᱭᱩᱜᱼᱟ᱾ ᱦᱮᱸ, ᱟᱡ ᱴᱷᱤᱠ ᱟᱠᱚ ᱟᱨ ᱪᱮᱫ᱾ ᱥᱟᱵ ᱠᱟᱜ ᱢᱮ, ᱟᱵᱚ ᱴᱷᱮᱱ ᱢᱤᱫ ᱦᱚᱲᱮ ᱢᱟᱱᱮ ᱵᱟᱭ ᱵᱟᱯᱞᱟ ᱫᱟᱲᱮᱭᱟᱜ ᱠᱟᱱᱟ᱾ ᱟᱫᱚ ᱱᱩᱭ ᱦᱚᱭᱛᱳ ᱥᱚᱨᱠᱟᱨ ᱤᱭᱟᱹ ᱯᱷᱚᱨᱢᱮ ᱯᱷᱤᱞᱟᱯ ᱠᱮᱫᱟ ᱡᱮ ᱤᱧ ᱛᱚᱵᱮ ᱥᱚᱨᱠᱟᱨ ᱯᱟᱦᱴᱟ ᱠᱷᱚᱱ ᱠᱤᱪᱷᱩ ᱴᱟᱠᱟ ᱚᱱᱩᱫᱟᱱᱤᱧ ᱧᱟᱢ ᱢᱟ᱾ ᱟᱫᱚ ᱯᱷᱚᱨᱢ ᱯᱷᱤᱞᱟᱯ ᱠᱮᱫ ᱠᱷᱟᱱ ᱟᱫᱚ ᱢᱮᱱᱫᱟ, "ᱴᱷᱤᱠ ᱟᱪᱷᱮ, ᱟᱢ ᱢᱤᱫᱴᱤᱡ ᱰᱮᱴ ᱠᱚ ᱮᱢᱟᱜ ᱢᱮ, ᱚᱢᱩᱠ ᱛᱟᱹᱨᱤᱠᱷ ᱨᱮ ᱟᱢ ᱯᱩᱨᱩᱞᱤᱭᱟ ᱪᱟᱞᱟᱜ ᱦᱩᱭᱩᱜ ᱛᱟᱢᱟ᱾ ᱢᱟᱱᱮ ᱚᱸᱰᱮ ᱵᱟᱯᱞᱟ ᱦᱩᱭᱩᱜᱼᱟ᱾ ᱵᱟᱱᱟ ᱦᱚᱲ ᱜᱮ᱾ ᱢᱟᱱᱮ ᱦᱳᱭ, ᱵᱟᱹᱦᱩ ᱡᱟᱶᱟᱭ ᱟᱨᱚ ᱦᱚᱲᱟᱜ ᱦᱩᱭᱩᱜᱼᱟ᱾ ᱦᱮᱸ᱾ ᱢᱤᱫ ᱫᱤᱱ ᱟᱨᱚ ᱜᱚᱴᱟ ᱡᱮᱞᱟ ᱨᱮ ᱡᱟᱦᱟᱸ ᱛᱤᱱᱟᱹᱜ ᱚᱱᱠᱟ ᱡᱟᱦᱟᱸ ᱛᱤᱱᱟᱹᱜ ᱠᱚ ᱟᱵᱮᱫᱚᱱ ᱟᱫᱚ ᱱᱚᱝᱠᱟ ᱠᱟᱛᱮ ᱚᱞᱨᱮᱰᱤ ᱠᱚ ᱮᱦᱚᱵ ᱞᱮᱫᱟ᱾ ᱢᱚᱧᱪᱚ ᱠᱚ ᱵᱮᱱᱟᱣᱟ᱾ ᱚᱸᱰᱮ ᱥᱮᱱ ᱠᱟᱛᱮ ᱢᱟᱱᱮ ᱡᱚᱛᱚ ᱠᱚ ᱵᱟᱯᱞᱟ ᱠᱚᱣᱟ᱾ ᱚᱸᱰᱮ ᱫᱚ ᱵᱟᱢᱵᱲᱮ ᱫᱤᱭᱮ, ᱟᱵᱚ ᱞᱮᱠᱟ ᱫᱚ ᱵᱟᱝ᱾ ᱦᱮᱸ᱾ ᱠᱟᱛᱷᱟ ᱛᱮᱫ ᱮᱢ ᱟᱸᱡᱚᱢ ᱞᱮ᱾ ᱮᱱᱠᱷᱟᱱ ᱚᱱᱠᱟᱱ ᱡᱩᱫᱤ ᱵᱟᱯᱞᱟ ᱵᱤᱦᱟᱹ ᱦᱩᱭᱩᱜᱼᱟ, ᱮᱱᱠᱷᱟᱱ ᱟᱵᱚᱣᱟᱜ ᱢᱟᱱᱮ ᱪᱮᱫ ᱠᱟᱞᱪᱟᱨ ᱪᱮᱛᱟᱱ ᱨᱮ ᱟᱜᱷᱟᱛ ᱢᱟ ᱦᱮᱸ ᱜᱮ᱾ ᱡᱚᱛᱚ ᱦᱚᱲ ᱫᱚ ᱵᱟᱝ ᱦᱚᱸᱠᱚ ᱵᱩᱡᱽ ᱫᱟᱲᱮᱭᱟᱜᱼᱟ ᱡᱮ ᱱᱚᱝᱠᱟ ᱪᱮᱫ ᱞᱮᱠᱟ ᱟᱵᱚ ᱡᱮ ᱵᱤᱵᱷᱤᱱᱱᱚ ᱠᱟᱞᱪᱟᱨ ᱛᱮ ᱟᱵᱚ ᱢᱟᱱᱮ ᱚᱱᱟ ᱛᱚᱞ ᱢᱮᱱᱟᱜ ᱵᱚᱱᱟ᱾ ᱡᱮᱢᱚᱱ ᱦᱚᱭᱛᱳ ᱵᱟᱯᱞᱟ ᱨᱮ ᱪᱷᱟᱢᱰᱟ, ᱢᱟᱰᱣᱟ, ᱥᱟᱹᱜᱩᱱ ᱪᱩᱠᱟᱹᱜ, ᱛᱚᱲᱮ ᱥᱩᱛᱟᱹᱢ ᱮᱢᱟᱱ ᱠᱚᱨᱮᱱᱟᱜ ᱞᱟᱹᱠᱛᱤ ᱢᱮᱱᱟᱜᱼᱟ᱾ ᱮᱱᱠᱷᱟᱱ ᱚᱱᱟ ᱠᱚᱨᱮᱱᱟᱜ ᱞᱟᱹᱠᱛᱤ ᱵᱟᱝ ᱦᱩᱭ ᱞᱮᱱᱟ᱾ ᱢᱟᱱᱮ ᱚᱱᱮᱠ ᱠᱤᱪᱷᱩ ᱠᱟᱞᱪᱟᱨ ᱟᱵᱚᱣᱟᱜ ᱥᱮᱨᱮᱧ ᱫᱩᱨᱟᱝ ᱚᱱᱟ ᱚᱠᱛᱮ ᱡᱮᱢᱚᱱ ᱦᱚᱭᱛᱳ ᱥᱩᱱᱩᱢ ᱥᱟᱥᱟᱝ ᱠᱚ ᱚᱡᱚᱜ ᱮ ᱠᱟᱱᱟ, ᱩᱱ ᱡᱚᱠᱷᱚᱱ ᱢᱤᱫ ᱨᱚᱠᱚᱢ ᱥᱮᱨᱮᱧ, ᱥᱤᱸᱫᱽᱨᱟᱹ ᱫᱟᱱ ᱚᱠᱛᱮ ᱢᱤᱫ ᱨᱚᱠᱚᱢ ᱥᱮᱨᱮᱧ, ᱦᱮᱸ ᱥᱮ? ᱠᱟᱠᱱᱟᱜ ᱠᱚ ᱛᱚᱞᱮ ᱠᱟᱱᱟ, ᱩᱱ ᱡᱚᱠᱷᱚᱱ ᱢᱤᱫ ᱨᱚᱠᱚᱢ ᱥᱮᱨᱮᱧ, ᱵᱟᱹᱦᱩ ᱠᱚ ᱛᱩᱞᱮ ᱠᱟᱱᱟ, ᱚᱱᱟ ᱚᱠᱛᱮ ᱢᱤᱫ ᱨᱚᱠᱚᱢ ᱥᱮᱨᱮᱧ᱾ ᱮᱱᱠᱷᱟᱱ ᱱᱚᱜᱼᱚᱭ ᱡᱮ ᱟᱵᱚᱣᱟᱜ